ᱛᱚ hello guys, welcome back to my YouTube channel. ᱟᱨ ᱟᱯᱮ ᱠᱚᱣᱟᱜ ᱥᱟᱹᱜᱩᱱ ᱫᱟᱨᱟᱢ ᱱᱟᱦᱟᱜ ᱟᱥᱟᱢ ᱵᱚᱱᱰᱟ ᱵᱞᱚᱜ ᱨᱮ᱾ ᱛᱚ ᱜᱟᱭᱤᱥ, ᱛᱤᱦᱤᱧ ᱫᱚ ᱢᱟᱱᱮ ᱡᱟᱦᱟᱸᱧ ᱤᱭᱟᱹᱣ ᱠᱟᱫᱟ, ᱱᱤᱛᱚᱜ ᱫᱚ ᱵᱟᱡᱟᱜ ᱠᱟᱱᱟ 11ᱴᱟ᱾ ᱢᱟᱱᱮ ᱥᱮᱛᱟᱜ ᱠᱷᱚᱡ ᱜᱮ ᱵᱷᱤᱰᱤᱭᱳ ᱵᱮᱱᱟᱣ ᱦᱩᱭ ᱠᱚᱜᱼᱟ, ᱪᱮᱫᱟᱜ ᱥᱮ ᱟᱨ ᱠᱚᱲᱟ ᱦᱚᱲ ᱫᱚᱯᱮ ᱵᱟᱰᱟᱭ ᱜᱮᱭᱟ ᱛᱤᱱᱟᱹᱜ ᱵᱟᱡᱮ, ᱛᱤᱱᱟᱹᱜ ᱤᱭᱟᱹ ᱠᱚ ᱜᱤᱛᱤᱡᱚᱜᱼᱟ, ᱛᱤᱱᱟᱹᱜ ᱫᱷᱟᱹᱨᱤᱡ, 10-11 ᱵᱟᱡᱮ ᱫᱷᱟᱹᱨᱤᱡ ᱠᱚ ᱜᱤᱛᱤᱡᱚᱜᱼᱟ᱾ ᱛᱚ ᱯᱷᱤᱞᱦᱟᱞ ᱤᱧ ᱫᱚ 7 ᱵᱟᱡᱮ ᱨᱮᱜᱮᱧ ᱵᱮᱨᱮᱫ ᱠᱟᱱᱟ ᱟᱨ ᱱᱤᱛᱚᱜ ᱢᱟᱱᱮ ᱫᱟᱠᱟ ᱠᱚ ᱡᱚᱢ ᱵᱟᱲᱟ ᱠᱟᱛᱮᱫ ᱱᱚᱛᱮ ᱵᱷᱤᱰᱤᱭᱳ ᱵᱮᱱᱟᱣ ᱤᱧ ᱦᱮᱡ ᱮᱱᱟ, ᱥᱮ ᱟᱯᱮ ᱠᱚ ᱢᱟᱱᱮ ᱩᱫᱩᱜ ᱯᱮ ᱦᱩᱭᱩᱜᱼᱟ, ᱡᱮ ᱟᱯᱮ ᱠᱚ ᱩᱫᱩᱜ ᱯᱮ ᱦᱩᱭᱩᱜᱼᱟ ᱛᱤᱱᱟᱹᱜ ᱢᱟᱱᱮ ᱱᱚᱣᱟ ᱠᱚᱨᱮ ᱤᱭᱟᱹᱭ ᱦᱩᱭᱩᱜᱼᱟ᱾ ᱛᱚ ᱤᱧ ᱫᱚᱧ ᱛᱤᱦᱤᱧ ᱫᱚᱧ ᱤᱭᱟᱹ ᱯᱮᱭᱟ, ᱢᱟᱱᱮ ᱛᱤᱦᱤᱧ ᱟᱞᱮᱭᱟᱜ ᱴᱚᱞᱟ ᱡᱟᱦᱟᱸ ᱵᱷᱤᱞᱮᱡᱽ, ᱚᱱᱟ ᱢᱟᱱᱮ ᱛᱤᱦᱤᱧ ᱟᱯᱮ ᱜᱚᱴᱟ ᱢᱟᱱᱮᱧ ᱫᱮᱠᱷᱟᱣ ᱯᱮᱭᱟ ᱪᱮᱫ ᱞᱮᱠᱟ ᱢᱟᱱᱮ ᱟᱞᱮᱭᱟᱜ ᱴᱚᱞᱟ᱾ ᱛᱚ ᱢᱟ ᱵᱷᱤᱰᱤᱭᱳ ᱨᱮ ᱛᱟᱦᱮᱱ ᱛᱟᱵᱚᱱ ᱯᱮ, ᱛᱤᱦᱤᱧ ᱚᱱᱟ ᱜᱤᱧ ᱫᱮᱠᱷᱟᱣ ᱯᱮᱭᱟ᱾ ᱛᱚ ᱛᱤᱦᱤᱧ ᱛᱤᱱᱟᱹᱜ ᱠᱷᱟᱥ ᱵᱟᱹᱱᱩᱜᱼᱟ ᱡᱮ ᱵᱷᱤᱰᱤᱭᱳ ᱨᱮ, ᱛᱚ ᱮᱱ ᱨᱮᱦᱚᱸ ᱯᱩᱨᱟᱹ ᱵᱷᱤᱰᱤᱭᱳ ᱧᱮᱞ ᱛᱟᱵᱚᱱ ᱯᱮ, ᱢᱚᱡᱟ ᱦᱮᱱᱟᱜᱼᱟ᱾ ᱛᱚ ᱜᱟᱭᱤᱥ, ᱦᱟᱱᱟ ᱠᱚᱫᱚ ᱟᱞᱮ ᱥᱮᱱᱟᱜ ᱵᱟᱹᱭᱦᱟᱹᱲ ᱦᱩᱭᱩᱜ ᱠᱟᱱᱟ, ᱟᱞᱮ ᱴᱚᱞᱟ ᱨᱮᱱᱟᱜ ᱜᱮ᱾ ᱟᱨ ᱦᱟᱸᱰᱮ ᱫᱚ ᱦᱟᱱᱛᱮ ᱨᱮ ᱜᱟᱛᱮ ᱠᱚᱲᱟ ᱠᱚ ᱠᱟᱹᱢᱤᱭᱮᱫᱟ, ᱛᱷᱚᱲᱟ ᱟᱠᱚᱣᱟᱜ ᱚᱲᱟᱜ ᱨᱮᱱᱟᱜ ᱜᱮᱠᱚ ᱠᱟᱹᱢᱤᱭᱮᱫᱟ, ᱪᱮᱫᱟᱜ ᱥᱮ ᱵᱟᱹᱨᱥᱟᱹ ᱫᱤᱱ ᱪᱟᱞᱟᱜ ᱠᱟᱱᱟ ᱛᱚ, ᱚᱱᱟ ᱤᱭᱟᱹᱛᱮ ᱦᱟᱸᱰᱮ ᱵᱟᱹᱭᱦᱟᱹᱲ ᱨᱮᱠᱚ ᱠᱟᱹᱢᱤᱭᱮᱫᱟ᱾ ᱛᱚ ᱚᱱᱛᱮ ᱜᱮᱵᱚᱱ ᱪᱟᱞᱟᱜᱼᱟ ᱟᱨ ᱵᱚᱱ ᱧᱮᱞᱟ ᱡᱮ ᱪᱮᱫ ᱞᱮᱠᱟ ᱠᱚ ᱠᱟᱹᱢᱤ ᱵᱟᱲᱟᱭᱮᱫᱟ ᱴᱚᱞᱟ ᱨᱮᱱ ᱜᱟᱛᱮ ᱠᱚᱲᱟ ᱠᱚ᱾ ᱛᱚ ᱫᱮᱞᱟ ᱵᱚᱱ ᱪᱟᱞᱟᱣ ᱞᱮᱱ ᱜᱮ ᱚᱱᱛᱮ ᱜᱮ᱾ ᱛᱚ ᱜᱟᱭᱤᱥ, ᱯᱷᱤᱞᱦᱟᱞ ᱱᱚᱛᱮ ᱤᱧ ᱦᱮᱡ ᱮᱱᱟ ᱚᱱᱟ ᱵᱟᱹᱭᱦᱟᱹᱲ ᱥᱮᱫ ᱜᱮ, ᱟᱨ ᱠᱤᱪᱷᱩ ᱱᱚᱰᱮ ᱤᱧ ᱛᱩᱞᱩᱡ ᱢᱚᱡᱩᱫ ᱦᱮᱱᱟᱜ ᱠᱚᱣᱟ ᱠᱚᱲᱟ, ᱟᱨ ᱛᱷᱚᱲᱟ ᱞᱟᱡᱟᱣ ᱥᱚᱨᱚᱢ ᱵᱟᱹᱱᱩᱜ ᱛᱟᱠᱚᱣᱟ ᱡᱮ ᱦᱟᱱᱛᱮ ᱦᱚᱦᱚ ᱟᱫᱮᱭᱟᱹᱧ ᱞᱮᱠᱤᱱ ᱵᱟᱭ ᱦᱤᱡᱩᱜ ᱠᱟᱱᱟ᱾ ᱱᱚᱰᱮ ᱫᱩᱲᱩᱵ ᱠᱟᱛᱮ ᱚᱱᱠᱟ ᱠᱩᱵᱨᱩ ᱠᱟᱛᱮ ᱠᱟᱹᱢᱤ ᱦᱮᱡ ᱠᱟᱛᱮ ᱱᱚᱝᱠᱟᱭ ᱫᱩᱲᱩᱵ ᱠᱟᱱᱟ᱾ ᱟᱫᱚ ᱱᱚᱝᱠᱟ ᱦᱩᱭᱩᱜᱼᱟ ᱥᱮ ᱪᱮᱫ, ᱵᱟᱹᱦᱩ ᱟᱹᱜᱩ ᱠᱟᱛᱮ ᱱᱚᱝᱠᱟ ᱫᱩᱲᱩᱵ ᱵᱟᱲᱟ? ᱛᱷᱚᱲᱟ ᱮᱱᱟᱨᱡᱤ ᱠᱚ ᱞᱟᱜᱟᱜᱼᱟ ᱛᱚ᱾ ᱛᱚ ᱢᱟ, ᱟᱨ ᱦᱟᱱᱟ ᱠᱚᱨᱮ ᱠᱚ ᱠᱟᱹᱢᱤ ᱵᱟᱲᱟᱭᱮᱫᱟ ᱠᱚᱲᱟ ᱠᱚ᱾ ᱛᱚ ᱜᱟᱭᱤᱥ, ᱢᱟᱱᱮ ᱱᱩᱭ ᱵᱟᱹᱦᱩ ᱟᱹᱜᱩ ᱠᱟᱛᱮ ᱱᱚᱝᱠᱟ ᱛᱟᱞᱟ ᱵᱟᱹᱭᱦᱟᱹᱲ ᱨᱮ ᱠᱟᱹᱢᱤ ᱢᱮᱱᱛᱮ ᱩᱰᱩᱠ ᱠᱟᱛᱮ ᱱᱚᱝᱠᱟ ᱫᱩᱲᱩᱵ ᱵᱟᱲᱟ ᱫᱚ ᱪᱮᱫ ᱞᱮᱠᱟ ᱟᱫᱚ ᱵᱚᱭᱦᱟ? ᱟᱭᱟ, ᱛᱷᱚᱲᱟ ᱨᱚᱲ ᱧᱚᱜ ᱵᱮᱱ ᱟᱹᱞᱤᱧᱟᱜ ᱤᱭᱩᱴᱩᱵᱽ ᱪᱮᱱᱮᱞ ᱨᱮ᱾ ᱛᱚ ᱱᱚᱝᱠᱟ ᱫᱚ ᱵᱟᱝ ᱦᱩᱭᱩᱜ ᱡᱟᱹᱨᱩᱲᱟ᱾ ᱛᱚ ᱤᱧ ᱟᱨᱦᱚᱸ ᱚᱱᱛᱮᱧ ᱪᱟᱞᱟᱣ ᱦᱤᱡᱩᱜᱼᱟ ᱠᱤᱪᱷᱩ ᱫᱟᱬᱟ ᱵᱟᱲᱟᱭ᱾ ᱤᱧ ᱫᱚ ᱚᱱᱮ ᱤᱱᱠᱟᱹ ᱜᱮ ᱫᱟᱬᱟ ᱵᱟᱲᱟᱭ ᱜᱮᱛᱤᱧ ᱠᱟᱹᱢᱤ᱾ ᱠᱤᱪᱷᱩ ᱵᱟᱹᱭᱦᱟᱹᱲ ᱠᱚᱨᱮ ᱫᱚ ᱵᱟᱹᱧ ᱠᱟᱹᱢᱤᱭᱟ, ᱛᱷᱚᱲᱟ ᱥᱴᱮᱱᱰᱟᱨ᱾ ᱜᱟᱭᱤᱥ, ᱯᱷᱤᱞᱦᱟᱞ ᱤᱧ ᱱᱚᱛᱮ ᱵᱟᱹᱭᱦᱟᱹᱲ ᱠᱷᱚᱱᱤᱧ ᱨᱩᱣᱟᱹᱲ ᱮᱱᱟ, ᱱᱚᱛᱮ ᱚᱲᱟᱜ ᱥᱮᱫ ᱤᱧ ᱦᱮᱡ ᱮᱱᱟ᱾ ᱟᱨ ᱤᱧ ᱢᱟᱱᱮ ᱱᱚᱸᱰᱮ ᱱᱚᱣᱟ ᱠᱚ ᱡᱟᱭᱜᱟ ᱨᱮᱜᱮ ᱡᱟᱫᱟᱠᱟᱨ, ᱱᱚᱣᱟ ᱠᱚ ᱡᱟᱭᱜᱟ ᱨᱮᱜᱮ ᱢᱟᱱᱮ ᱡᱟᱫᱟᱠᱟᱨ ᱤᱧ ᱵᱷᱤᱰᱤᱭᱳᱧ ᱵᱮᱱᱟᱣᱟ, ᱪᱮᱫᱟᱜ ᱥᱮ ᱱᱚᱣᱟ ᱠᱚᱨᱮ ᱵᱷᱤᱭᱩ ᱦᱚᱸ ᱢᱚᱡᱽ ᱜᱮ ᱧᱮᱞᱚᱜᱼᱟ᱾ ᱟᱨ ᱱᱚᱣᱟ ᱠᱚᱨᱮ ᱢᱟᱱᱮ ᱵᱮᱥ ᱜᱮ ᱦᱚᱸ ᱨᱟᱠᱟᱵᱚᱜᱼᱟ ᱡᱮ᱾ ᱟᱨ ᱢᱤᱫᱴᱮᱡ ᱠᱟᱛᱷᱟ ᱡᱮ ᱞᱟᱹᱭ ᱟᱯᱮ ᱠᱚ ᱞᱟᱹᱭ ᱦᱤᱲᱤᱧ ᱠᱮᱫᱟ ᱡᱮ ᱤᱧ ᱵᱞᱚᱜᱤᱝ ᱞᱟᱹᱜᱤᱫ ᱢᱤᱫᱴᱮᱡ ᱯᱷᱳᱱᱤᱧ ᱦᱟᱛᱟᱣ ᱞᱟᱹᱜᱤᱫ, ᱛᱚ ᱵᱟᱹᱧ ᱰᱤᱥᱟᱭᱤᱰ ᱠᱮᱫᱟ ᱚᱠᱟᱴᱟᱜ ᱯᱷᱳᱱ ᱵᱮᱥ ᱦᱩᱭᱩᱜᱼᱟ᱾ ᱛᱚ ᱟᱯᱮ ᱠᱚ ᱞᱟᱹᱭ ᱛᱟᱵᱚᱱ ᱯᱮ ᱚᱠᱟᱴᱟᱜ ᱵᱞᱚᱜᱤᱝ ᱞᱟᱹᱜᱤᱫ ᱢᱟᱱᱮ ᱚᱠᱟᱴᱟᱜ ᱯᱷᱳᱱ ᱵᱮᱥᱴᱼᱟ᱾ ᱛᱚ ᱡᱟᱫᱟ ᱵᱟᱡᱮᱴ ᱨᱮᱭᱟᱜ ᱫᱚ ᱵᱟᱝ, ᱚᱱᱠᱟ 15 ᱠᱷᱚᱱ 20,000 ᱨᱮᱭᱟᱜ ᱜᱮ ᱰᱤᱥᱟᱭᱤᱰ ᱛᱟᱵᱚᱱ ᱯᱮ, ᱪᱮᱫᱟᱜ ᱥᱮ ᱤᱱᱟᱹᱜ ᱵᱟᱡᱮᱴ ᱵᱟᱹᱱᱩᱜ ᱛᱤᱧᱟᱹ ᱤᱧᱟᱹᱜ ᱦᱚᱸ᱾ ᱛᱚ ᱡᱚᱞᱫᱤ ᱥᱮ ᱡᱚᱞᱫᱤ ᱠᱚᱢᱮᱱᱴ ᱨᱮ ᱞᱟᱹᱭ ᱛᱟᱵᱚᱱ ᱯᱮ, ᱟᱨ ᱡᱮ ᱵᱚᱦᱩᱛ ᱡᱚᱞᱫᱤ ᱜᱮ ᱚᱱᱟ ᱦᱟᱛᱟᱣ ᱦᱩᱭᱩᱜᱼᱟ᱾ ᱛᱚ ᱜᱟᱭᱥ, ᱱᱚᱸᱰᱮ ᱠᱷᱚᱡ ᱢᱟᱱᱮ ᱱᱚᱜᱼᱚ ᱱᱟ ᱧᱮᱞᱚᱜ ᱠᱟᱱᱟ, ᱱᱚᱸᱰᱮ ᱠᱷᱚᱡ ᱤᱧ ᱵᱮᱠ ᱯᱷᱞᱤᱯ ᱤᱧ ᱢᱟᱨᱟᱣᱟ᱾ ᱛᱚ ᱱᱚᱸᱰᱮ ᱠᱷᱚᱱ ᱢᱟᱧ ᱢᱟᱨᱟᱣ ᱫᱟᱲᱮᱭᱟᱜᱼᱟ ᱥᱮ ᱵᱟᱝ, ᱛᱚ ᱧᱮᱞᱟᱹᱧ ᱪᱮᱫ ᱞᱮᱠᱟ ᱦᱩᱭᱩᱜ ᱠᱟᱱᱟ, ᱵᱮᱠ ᱯᱷᱞᱤᱯ ᱤᱧ ᱢᱟᱨᱟᱣ ᱫᱟᱲᱮᱭᱟᱜ ᱠᱟᱱᱟ ᱥᱮ ᱵᱟᱝ᱾ ᱛᱚ ᱜᱟᱭᱥ, ᱯᱷᱤᱞᱦᱟᱞ ᱤᱧ ᱱᱚᱸᱰᱮ ᱥᱴᱮᱱᱰ ᱠᱚ ᱠᱮᱢᱮᱨᱟ ᱠᱚᱧ ᱯᱷᱤᱴ ᱠᱮᱫᱟ, ᱟᱨ ᱱᱤᱛᱚᱜ ᱤᱧ ᱱᱚᱸᱰᱮᱧ ᱧᱮᱞᱟ ᱢᱟᱨᱟᱣ ᱫᱟᱲᱮᱭᱟᱜ ᱠᱟᱹᱱᱟᱹᱧ ᱥᱮ ᱵᱟᱝ᱾ ᱞᱮᱸᱡᱮᱫ ᱮᱲᱮ ᱱᱟᱭᱟ ᱞᱟᱲᱟ ᱫᱚ᱾ ᱛᱚ ᱜᱟᱭᱥ, ᱚᱸᱰᱮᱧ ᱢᱟᱨᱟᱣ ᱠᱮᱫᱟ, ᱢᱟᱨᱟᱣ ᱛᱩᱞᱩᱡ ᱜᱮ ᱢᱟᱱᱮ ᱚᱸᱰᱮ ᱛᱷᱚᱲᱟ ᱜᱟᱱ ᱚᱸᱰᱮ ᱚᱱᱟ ᱡᱤᱱᱤᱥ ᱨᱮ ᱚᱱᱟ ᱜᱩᱨᱤᱡ ᱛᱟᱦᱮᱸ ᱠᱟᱱᱟ ᱱᱚᱸᱰᱮ ᱛᱷᱚᱲᱟ ᱜᱟᱱ᱾ ᱛᱚ ᱱᱚᱣᱟ ᱨᱮᱜᱮ ᱢᱟᱱᱮ ᱤᱧ ᱡᱟᱸᱜᱟ ᱢᱟᱱᱮ ᱥᱞᱤᱯ ᱮᱱ ᱛᱤᱧᱟᱹ, ᱡᱚᱥ ᱫᱚ ᱵᱟᱹᱧ ᱡᱚᱥ ᱞᱮᱱᱟ, ᱞᱮᱠᱤᱱ ᱛᱤᱸᱜᱩ ᱛᱮᱜᱮᱧ ᱧᱩᱨᱦᱟᱹ ᱠᱚᱜᱼᱟ᱾ ᱟᱫᱚ ᱚᱸᱰᱮ ᱛᱷᱚᱲᱟ ᱜᱟᱱ ᱥᱞᱤᱯ ᱮᱱᱟ ᱡᱟᱸᱜᱟ, ᱛᱚ ᱵᱟᱝ ᱪᱤᱠᱟᱹᱣ ᱠᱟᱱᱟ, ᱚᱱᱠᱟ ᱫᱚ ᱦᱩᱭᱩᱜ ᱜᱮᱭᱟ᱾ ᱛᱚ ᱴᱨᱟᱭ ᱜᱮ ᱥᱚᱢᱚᱭ ᱥᱚᱢᱚᱭ ᱨᱮ ᱤᱱᱠᱟᱹ ᱢᱟᱨᱟᱣ ᱵᱟᱲᱟᱭ ᱜᱤᱭᱟᱹᱧ, ᱛᱚ ᱯᱷᱤᱞᱦᱟᱞ ᱵᱟᱝ ᱪᱤᱠᱟᱹᱣ ᱠᱟᱱᱟ᱾ ᱛᱚ ᱜᱟᱭᱥ, ᱱᱚᱛᱮ ᱢᱟᱱᱮ ᱤᱧ ᱱᱚᱸᱰᱮᱧ ᱫᱩᱲᱩᱵ ᱠᱟᱱ ᱛᱟᱦᱮᱱᱟ, ᱟᱨ ᱱᱚᱸᱰᱮ ᱢᱟᱱᱮ ᱜᱟᱹᱲᱤ ᱦᱮᱡ ᱠᱟᱱᱟ, ᱜᱟᱹᱲᱤ, ᱚᱱᱟ ᱰᱟᱹᱦᱩ ᱡᱚ ᱠᱟᱱᱟ ᱛᱚ, ᱰᱟᱹᱦᱩ ᱵᱤᱞᱤ ᱵᱟᱲᱟᱣ ᱠᱟᱱᱟ᱾ ᱛᱚ ᱚᱱᱟ ᱰᱟᱹᱦᱩ ᱫᱟᱨᱮ ᱨᱮᱜᱮ ᱮᱠᱫᱚᱢ ᱦᱟᱸᱰᱮ ᱫᱟᱨᱮ ᱱᱚᱸᱰᱮ ᱫᱟᱨᱮ, ᱦᱟᱸᱰᱮ ᱫᱟᱨᱮ ᱱᱚᱸᱰᱮ ᱫᱟᱨᱮ ᱫᱚᱱ ᱵᱟᱲᱟᱭᱮᱫᱟ᱾ ᱛᱚ ᱩᱱᱤ ᱟᱯᱮ ᱚᱱᱛᱮᱧ ᱪᱟᱞᱟᱜᱼᱟ, ᱧᱮᱞ ᱦᱮᱱᱟᱭᱟ ᱥᱮ ᱵᱟᱹᱱᱩᱭᱟ᱾ ᱦᱮᱸ, ᱛᱚ ᱚᱸᱰᱮᱧ ᱧᱮᱞ ᱟᱹᱜᱩᱭᱮᱭᱟ, ᱦᱮᱱᱟᱭᱟ ᱥᱮ ᱰᱟᱹᱦᱩ ᱫᱟᱨᱮ ᱴᱷᱤᱠ ᱥᱮ ᱫᱚᱱ ᱵᱟᱲᱟᱭᱮᱫᱟ᱾ ᱮᱱᱟᱱ ᱠᱷᱚᱱᱤᱧ ᱧᱮᱞ ᱠᱟᱫᱮᱭᱟ, ᱮᱱᱟᱱ ᱥᱮᱛᱟᱜ ᱠᱷᱚᱡ᱾ ᱛᱚ ᱯᱷᱤᱞᱦᱟᱞ ᱧᱮᱞᱮᱭᱟᱹᱧ ᱦᱮᱱᱟᱭᱟ ᱥᱮ ᱵᱟᱹᱱᱩᱭᱟ᱾ ᱛᱚ ᱜᱟᱭᱥ, ᱦᱟᱹᱱᱤ ᱦᱟᱸᱰᱮ, ᱦᱟᱹᱱᱤ ᱦᱟᱱᱮ ᱫᱚᱱ ᱵᱟᱲᱟᱭᱮᱫᱟ, ᱦᱟᱹᱱᱤ, ᱦᱟᱹᱱᱤ ᱦᱟᱱᱛᱮ ᱪᱟᱞᱟᱣ ᱮᱱᱟ, ᱦᱟᱹᱱᱤ ᱛᱚᱨᱟ ᱚᱠᱟᱨᱮ ᱫᱚᱱ ᱠᱮᱫᱟᱭᱟ? ᱦᱟᱱᱛᱮ ᱧᱮᱞ ᱫᱟ ᱨᱟᱲᱟᱜ ᱠᱟᱱ, ᱱᱮ, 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 ᱱᱮ᱾ ᱮᱱᱟᱱ ᱥᱮᱛᱟᱜ ᱠᱷᱚᱡ ᱦᱟᱹᱱᱤ ᱢᱟᱜ ᱨᱮ, ᱢᱟᱜ ᱨᱮ, ᱢᱟᱜ ᱨᱮ, ᱢᱟᱜ ᱨᱮ, ᱢᱟᱜ ᱨᱮ᱾ ᱮᱱᱟᱱ ᱥᱮᱛᱟᱜ ᱠᱷᱚᱱᱮ ᱤᱭᱟᱹᱜ ᱠᱟᱱᱟ ᱱᱩᱭ ᱜᱟᱹᱲᱤ᱾ ᱛᱚ ᱟᱹᱰᱤ ᱞᱟᱹᱴᱩ ᱜᱮᱭᱟᱭ, ᱦᱮᱸᱫᱮ ᱜᱮᱭᱟᱭ, ᱪᱟᱸᱰᱵᱚᱞ ᱦᱚᱸ ᱟᱹᱰᱤ ᱡᱤᱞᱤᱧ ᱛᱟᱭ᱾ ᱛᱚ ᱦᱟᱯᱳᱭ ᱚᱱᱛᱮ ᱟᱨᱦᱚᱸᱧ ᱪᱟᱞᱟᱣ ᱞᱮᱱ ᱜᱮ, ᱧᱮᱞ ᱧᱚᱜᱮᱭᱟ, ᱦᱮᱸ᱾ ᱦᱟᱯᱮ ᱧᱮᱞ ᱧᱟᱢ ᱞᱮᱠᱷᱟᱱ ᱦᱟᱯᱮᱧ ᱩᱫᱩᱜ ᱯᱮᱭᱟ ᱦᱟᱸᱜ, ᱴᱷᱤᱠ ᱜᱮᱭᱟ᱾ ᱛᱚ ᱜᱟᱭᱥ, ᱯᱷᱤᱞᱦᱟᱞ ᱥᱮᱱ ᱱᱟᱭ ᱦᱟᱱᱟ ᱜᱟᱡᱟᱲ ᱨᱮ ᱵᱚᱞᱚᱭᱮᱱᱟ, ᱦᱟᱱᱮ ᱨᱟᱲᱟᱜ ᱠᱟᱱᱟ ᱚᱸᱰᱮ ᱛᱷᱚᱲᱟ ᱜᱟᱱ᱾ ᱛᱚ ᱵᱟᱭ ᱧᱮᱞ ᱧᱟᱢᱚᱜᱼᱟ, ᱜᱟᱡᱟᱲ ᱜᱮᱭᱟ, ᱪᱮᱫᱟᱜ ᱥᱮ ᱟᱹᱰᱤ ᱤᱭᱟᱹ ᱜᱮᱭᱟ ᱱᱚᱛᱮ ᱫᱚ᱾ ᱛᱚ ᱪᱟᱞᱟᱣ ᱱᱟᱭ ᱛᱟᱭ ᱡᱚᱱᱟᱜ ᱜᱮ, ᱵᱟᱝ ᱪᱤᱠᱟᱹᱣ ᱠᱟᱱᱟ᱾ ᱡᱚᱢᱮᱫ ᱛᱟᱦᱮᱱᱟ, ᱚᱱᱮ ᱰᱟᱹᱣ ᱵᱤᱞᱤ ᱵᱤᱞᱤ ᱵᱟᱲᱟᱣ ᱠᱟᱱᱟ ᱛᱚ, ᱟᱫᱚ ᱚᱱᱟᱜᱮ ᱡᱚᱢᱮᱫ ᱛᱟᱦᱮᱱᱟ᱾ ᱛᱚ ᱜᱟᱭᱤᱥ, ᱯᱷᱤᱞᱦᱟᱞ ᱤᱧ ᱚᱲᱟᱜ ᱤᱧ ᱦᱮᱡ ᱮᱱᱟ ᱟᱨ ᱚᱲᱟᱜ ᱨᱮ ᱦᱮᱡ ᱠᱟᱛᱮ ᱢᱟᱱᱮ ᱛᱷᱚᱲᱟ ᱵᱷᱤᱰᱤᱭᱳ ᱮᱰᱤᱴ ᱵᱟᱹᱠᱤ ᱦᱮᱱᱟᱜᱼᱟ, ᱛᱚ ᱚᱱᱟᱧ ᱮᱰᱤᱴ ᱵᱟᱲᱟᱭᱟ᱾ ᱟᱨ ᱠᱤᱪᱷᱩ ᱟᱭᱢᱟ ᱰᱷᱮᱨ ᱦᱚᱲ ᱠᱚ ᱠᱚᱢᱮᱱᱴ ᱞᱮᱫᱟ ᱡᱮ ᱵᱷᱤᱰᱤᱭᱳ ᱪᱮᱫ ᱛᱮᱢ ᱮᱰᱤᱴᱟ, ᱛᱚ ᱤᱧ ᱫᱚᱧ ᱤᱭᱩᱡᱟ ᱢᱟᱱᱮ ᱠᱮᱯᱠᱟᱴ ᱯᱨᱳ᱾ ᱡᱩᱫᱤ ᱚᱱᱟ ᱠᱮᱯᱠᱟᱴ ᱞᱟᱜᱟᱣ ᱯᱮ ᱠᱷᱟᱡ ᱤᱧ ᱰᱤᱥᱠᱨᱤᱯᱥᱚᱱ ᱨᱮᱧ ᱫᱚᱦᱚ ᱠᱟᱜᱼᱟ, ᱚᱸᱰᱮ ᱠᱷᱚᱡ ᱟᱯᱮ ᱯᱮ ᱰᱟᱣᱩᱱᱞᱳᱰ ᱫᱟᱲᱮᱭᱟᱜᱼᱟ᱾ ᱛᱚ ᱜᱟᱭᱤᱥ, ᱯᱷᱤᱞᱦᱟᱞ ᱱᱤᱛᱚᱜ ᱤᱧ ᱵᱷᱤᱰᱤᱭᱳ ᱠᱚᱧ ᱮᱰᱤᱴ ᱵᱟᱲᱟ ᱠᱟᱛᱮ ᱱᱤᱛᱚᱜ ᱤᱧ ᱤᱭᱟᱹ ᱠᱮᱫᱟ᱾ ᱟᱨ ᱥᱤᱛᱩᱝ ᱧᱮᱞ ᱯᱮ, ᱯᱩᱨᱟᱹ ᱢᱟᱱᱮ ᱛᱤᱦᱤᱧ ᱫᱚ ᱤᱱᱟᱹᱜ ᱵᱟᱭ ᱥᱤᱛᱩᱝ ᱠᱟᱫᱟ, ᱮᱱ ᱨᱮᱦᱚᱸᱭ ᱥᱤᱛᱩᱝ ᱠᱟᱜ ᱜᱮᱭᱟ᱾ ᱛᱚ ᱵᱷᱤᱰᱤᱭᱳ ᱠᱚᱧ ᱮᱰᱤᱴ ᱠᱮᱫᱟ, ᱢᱤᱫᱴᱮᱡ ᱵᱷᱤᱰᱤᱭᱳ 1 ᱜᱷᱚᱱᱴᱟ ᱞᱟᱜᱟᱣ ᱟᱫᱤᱧᱟ ᱮᱰᱤᱴ ᱞᱟᱹᱜᱤᱫ᱾ ᱛᱚ ᱢᱤᱫᱴᱮᱡ ᱵᱷᱤᱰᱤᱭᱳ ᱢᱮᱦᱱᱚᱛ ᱠᱟᱯᱷᱤ ᱦᱮᱱᱟᱜᱼᱟ, ᱛᱚ ᱵᱩᱡᱷᱟᱹᱣ᱾ ᱱᱤᱛᱚᱜ ᱫᱚ 12 ᱵᱟᱡᱟᱣ ᱮᱱᱟ ᱟᱨ ᱱᱚᱰᱮ ᱜᱟᱹᱭ ᱫᱟᱜ ᱤᱫᱤ ᱠᱚ ᱦᱩᱭᱩᱜᱼᱟ᱾ ᱛᱚ ᱚᱱᱟᱛᱮ ᱤᱧᱦᱚᱸ ᱫᱟᱜ ᱱᱤᱛᱚᱜ ᱤᱧ ᱤᱫᱤ ᱟᱠᱚ ᱠᱟᱱᱟ, ᱥᱤᱛᱩᱝ ᱫᱟᱭ ᱥᱮ, ᱟᱫᱚ ᱫᱟᱜ ᱦᱚᱸ ᱛᱮᱛᱟᱝ ᱮᱫ ᱠᱚᱣᱟ᱾ ᱛᱚ ᱯᱷᱤᱞᱦᱟᱞ ᱱᱤᱛᱚᱜ ᱜᱟᱹᱭ ᱫᱟᱜ ᱤᱫᱤ ᱵᱟᱲᱟ ᱠᱟᱛᱮ ᱟᱨᱦᱚᱸ ᱪᱮᱫ ᱢᱟᱜ ᱵᱟᱹᱠᱤ ᱦᱮᱱᱟᱜᱼᱟ, ᱚᱱᱟ ᱢᱟᱜ ᱦᱩᱭᱩᱜᱼᱟ᱾ ᱧᱩᱭ ᱢᱮ, ᱧᱩᱭ ᱢᱮ᱾ ᱛᱚ ᱜᱟᱭᱤᱥ, ᱯᱷᱤᱞᱦᱟᱞ ᱤᱧ ᱜᱟᱹᱭ ᱠᱚ ᱫᱟᱜ ᱠᱚᱧ ᱧᱩ ᱵᱟᱲᱟᱭᱮᱫ ᱠᱚᱣᱟ ᱟᱨ ᱢᱟᱱᱮ ᱱᱚᱝᱠᱟ ᱫᱟᱨᱮ ᱵᱩᱴᱟᱹ ᱨᱮᱜᱮ ᱤᱧ ᱱᱤᱛᱚᱜ ᱤᱧ ᱫᱩᱲᱩᱵ ᱠᱟᱱᱟ᱾ ᱟᱹᱰᱤ ᱥᱤᱛᱩᱝ ᱫᱟᱭ ᱥᱮ, ᱟᱨ ᱱᱚᱣᱟ ᱱᱤᱛᱚᱜ ᱢᱟᱱᱮ ᱱᱚᱸᱰᱮᱧ ᱫᱩᱲᱩᱵ ᱠᱟᱱᱟ᱾ ᱟᱨ ᱢᱤᱫᱴᱮᱡ ᱠᱟᱛᱷᱟ ᱟᱯᱮᱧ ᱞᱟᱹᱭ ᱟᱯᱮᱭᱟ ᱡᱮ ᱱᱤᱛᱚᱜ ᱠᱷᱚᱡ ᱫᱚ ᱢᱟᱱᱮ ᱵᱷᱤᱰᱤᱭᱳ ᱫᱚ ᱤᱧ ᱫᱚ ᱵᱟᱹᱧ ᱵᱮᱱᱟᱣ ᱮᱫᱟ, ᱦᱮᱸ᱾ ᱡᱟᱵ ᱤᱧ ᱢᱟᱱᱮ 15 ᱥᱟᱞ ᱛᱟᱦᱮᱸ ᱠᱟᱱᱟ, ᱤᱧ ᱠᱷᱚᱡ ᱢᱟᱱᱮ ᱤᱧᱟᱹᱜ ᱥᱟᱯᱱᱟ ᱛᱟᱦᱮᱸ ᱠᱟᱱᱟ ᱡᱮ ᱤᱭᱩᱴᱩᱵᱟᱨ ᱵᱮᱱᱟᱜ ᱨᱮᱭᱟᱜ, ᱢᱟᱱᱮ ᱤᱧ ᱠᱷᱚᱡ ᱢᱟᱱᱮ ᱵᱷᱤᱰᱤᱭᱳᱧ ᱵᱮᱱᱟᱣᱮᱫ ᱛᱟᱦᱮᱱᱟ ᱤᱧ᱾ ᱢᱟᱱᱮ ᱤᱱᱠᱟ ᱜᱮ ᱵᱮᱱᱟᱣ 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 ᱛᱩᱞᱩᱡ ᱢᱟᱱᱮ ᱜᱮᱯ ᱢᱟᱱᱮ ᱵᱮᱱᱟᱣᱟᱹᱧ ᱟᱨ ᱢᱟᱱᱮ ᱠᱤᱪᱷᱩ ᱵᱟᱨ ᱯᱮ ᱫᱤᱱ ᱵᱮᱱᱟᱣ ᱠᱟᱛᱮ ᱢᱟᱱᱮ ᱵᱟᱹᱜᱤᱭᱟᱹᱧ, ᱢᱟᱱᱮ ᱵᱮᱱᱟᱣ ᱟᱹᱲᱤᱥ ᱜᱤᱧ ᱟᱹᱭᱠᱟᱹᱣᱟ᱾ ᱛᱚ ᱯᱷᱤᱞᱦᱟᱞ ᱚᱱᱟ ᱫᱤᱱ ᱫᱚ ᱢᱟᱱᱮ ᱪᱟᱞᱟᱣ ᱮᱱᱟ ᱡᱟᱵ, ᱟᱨ ᱱᱤᱛᱚᱜ ᱫᱚ ᱰᱮᱞᱤ ᱠᱚᱱᱴᱮᱱᱴ ᱤᱧ ᱟᱹᱜᱩᱭᱮᱫᱟ ᱤᱱᱥᱴᱟ ᱨᱮ, ᱯᱷᱮᱥᱵᱩᱠ ᱟᱨ ᱤᱭᱩᱴᱩᱵᱽ ᱨᱮᱦᱚᱸ ᱥᱟᱶᱛᱮ᱾ ᱤᱭᱩᱴᱩᱵᱽ ᱨᱮᱫᱚ ᱞᱟᱭᱤᱯᱷ ᱥᱴᱟᱭᱤᱞ ᱰᱮᱞᱤ ᱵᱞᱚᱜ ᱯᱮ ᱧᱟᱢᱟ᱾ ᱟᱨ ᱤᱧ ᱢᱟᱱᱮ ᱡᱟᱵ ᱚᱱᱟ ᱞᱟᱦᱟᱛᱮ ᱵᱷᱤᱰᱤᱭᱳ ᱢᱟᱱᱮᱧ ᱵᱮᱱᱟᱣᱮᱫ ᱛᱟᱦᱮᱱᱟ, ᱦᱮᱸ, ᱚᱱᱟᱨᱮ ᱠᱤᱪᱷᱩ ᱠᱤᱪᱷᱩ ᱛᱟᱢᱟᱱ ᱢᱟᱱᱮ ᱴᱚᱞᱟ ᱨᱮᱱ ᱦᱚᱲ, ᱢᱟᱱᱮ ᱟᱛᱳ ᱴᱚᱞᱟ ᱠᱚᱨᱮᱱ ᱥᱚᱸᱜᱮ ᱠᱚᱲᱟ ᱠᱚ ᱡᱟᱦᱟᱸ ᱛᱤᱱᱟᱹᱜ ᱦᱮᱱᱟᱜ ᱠᱚᱣᱟ, ᱞᱟᱸᱫᱟᱣᱤᱧ ᱠᱟᱱ ᱛᱟᱦᱮᱱᱟᱠᱚ, ᱟᱹᱰᱤ ᱠᱟᱡᱟᱠ ᱠᱚ ᱞᱟᱸᱫᱟᱧ ᱛᱟᱦᱮᱱᱟ, ᱤᱭᱩᱴᱩᱵᱟᱨ, ᱤᱭᱩᱴᱩᱵᱟᱨ᱾ ᱡᱟᱦᱟᱸ ᱨᱮᱜᱮ ᱢᱟᱱᱮᱧ ᱪᱟᱞᱟᱜ ᱵᱟᱝ, ᱴᱚᱞᱟ ᱠᱚᱨᱮᱧ ᱪᱟᱞᱟᱜ, ᱧᱟᱯᱟᱢ ᱧᱟᱹ ᱠᱚ, ᱢᱤᱫᱴᱮᱱ ᱤᱭᱩᱴᱩᱵᱟᱨ ᱦᱮᱡ ᱮᱱᱟ, ᱤᱭᱩᱴᱩᱵᱟᱨ᱾ ᱛᱚ ᱱᱮᱛᱟᱨ ᱦᱚᱸᱠᱚ ᱢᱮᱱ ᱜᱮᱭᱟ, ᱟᱫᱚ ᱞᱮᱠᱤᱱ ᱤᱧ ᱚᱱᱟ ᱢᱟᱱᱮ ᱤᱜᱱᱳᱨᱟᱹᱧ ᱚᱱᱟ ᱠᱚ ᱠᱟᱛᱷᱟ᱾ ᱱᱚᱣᱟ ᱱᱟᱠᱷᱟ ᱠᱷᱚᱱ ᱵᱚᱞᱚᱧ ᱠᱷᱟᱱ ᱱᱚᱣᱟ ᱱᱟᱠᱷᱟ ᱛᱮᱧ ᱛᱩᱫ ᱜᱚᱫ ᱠᱟᱜ ᱟᱹᱧ ᱯᱷᱤᱞᱦᱟᱞ᱾ ᱛᱚ ᱠᱩᱪ ᱫᱤᱱ ᱞᱟᱦᱟ ᱨᱮᱜᱮ ᱯᱷᱮᱥᱵᱩᱠ ᱠᱷᱚᱡ ᱦᱚᱸ ᱯᱷᱟᱥᱴ ᱯᱮᱢᱮᱱᱴ ᱦᱮᱡ ᱮᱱᱟ᱾ ᱛᱚ ᱤᱭᱩᱴᱩᱵᱽ ᱨᱮᱭᱟᱜ, ᱥᱳᱥᱟᱞ ᱢᱤᱰᱤᱭᱟ ᱨᱮᱭᱟᱜ ᱯᱟᱣᱟᱨ ᱤᱧ ᱩᱫᱩᱜ ᱠᱚᱣᱟ᱾ ᱟᱨ ᱛᱷᱚᱲᱟ ᱫᱤᱱ ᱛᱚ ᱟᱵᱷᱤ ᱛᱚ ᱵᱟᱥ ᱥᱩᱨᱩ ᱦᱤ ᱠᱤᱭᱟ ᱦᱮ ᱵᱟᱥ᱾ ᱛᱚ ᱚᱱᱮ ᱠᱚ ᱢᱮᱱ ᱠᱟᱣᱫᱟ ᱞᱮᱠᱟ, ᱡᱟᱵ ᱟᱢ ᱪᱤᱠᱟᱹᱭᱟᱢ ᱵᱟᱝ, ᱟᱢ ᱵᱟᱭ ᱪᱤᱠᱟᱹ ᱦᱚᱪᱚᱣᱟᱢᱟ ᱚᱱᱟ ᱡᱤᱱᱤᱥ᱾ ᱡᱟᱦᱟᱸ ᱢᱚᱡᱽ ᱮᱢ ᱜᱚᱴᱟᱭᱟ ᱚᱱᱟ ᱵᱟᱭ ᱤᱭᱟᱹ ᱦᱚᱪᱚᱣᱟᱢᱟ᱾ ᱛᱚ ᱯᱷᱤᱞᱦᱟᱞ ᱵᱟᱝ ᱪᱤᱠᱟᱹᱣ ᱠᱟᱱᱟ᱾ ᱤᱧ ᱡᱟᱧ ᱥᱚᱪᱟᱣ ᱠᱟᱫᱟ ᱚᱱᱟ ᱠᱟᱨ ᱠᱟᱛᱮ ᱜᱤᱧ ᱫᱮᱠᱷᱟᱣᱟ᱾ ᱟᱯᱮ ᱠᱚᱣᱟᱜ ᱥᱟᱯᱳᱨᱴ ᱟᱨ ᱟᱹᱰᱤ ᱡᱟᱹᱨᱩᱲᱟ, ᱪᱮᱫᱟᱜ ᱥᱮ ᱚᱰᱤᱭᱮᱱᱥ ᱟᱜ ᱥᱟᱯᱳᱨᱴ ᱛᱮᱜᱮ ᱡᱚᱛᱚ ᱠᱩᱪ ᱠᱟᱱᱟ᱾ ᱢᱟᱱᱮ ᱡᱟᱦᱟᱸ ᱥᱳᱥᱟᱞ ᱢᱤᱰᱤᱭᱟ ᱨᱮᱢ ᱪᱟᱞᱟᱜ ᱫᱚ ᱮᱠᱮᱱ ᱚᱰᱤᱭᱮᱱᱥ ᱟᱜ ᱤᱭᱟᱹ ᱠᱟᱱᱟ᱾ ᱛᱚ ᱯᱷᱤᱞᱦᱟᱞ ᱟᱯᱮᱭᱟᱜ ᱥᱟᱯᱳᱨᱴ ᱨᱮᱭᱟᱜ ᱟᱹᱰᱤ ᱡᱟᱹᱨᱩᱲ ᱜᱮᱭᱟ, ᱦᱟᱨ ᱠᱚᱭ ᱠᱚ ᱵᱟᱲᱟᱭ ᱜᱮᱭᱟ᱾ ᱛᱚ ᱯᱷᱤᱞᱦᱟᱞ ᱢᱟ ᱪᱮᱫ ᱞᱮᱠᱟ ᱦᱩᱭᱩᱜᱼᱟ ᱥᱮ ᱪᱮᱫ᱾ ᱛᱚ ᱜᱟᱭᱤᱥ, ᱱᱚᱰᱮ ᱱᱤᱛᱚᱜ ᱢᱟᱱᱮ ᱤᱭᱟᱹᱭᱮᱱᱟ, ᱟᱹᱭᱩᱵ ᱧᱚᱜ ᱱᱟ, ᱢᱟᱱᱮ ᱚᱱᱠᱟ ᱛᱤᱱᱟᱹᱜ ᱵᱟᱝ ᱵᱟᱡᱟᱣᱮᱱ᱾ ᱛᱚ ᱱᱤᱛᱚᱜ ᱫᱟᱜ ᱤᱧ ᱟᱛᱟᱝ ᱫᱟ, ᱚᱱᱮ ᱫᱟᱜ ᱦᱮᱡ ᱠᱟᱱᱟ, ᱢᱟᱱᱮ ᱚᱱᱟ ᱯᱟᱭᱤᱯ ᱨᱮ ᱫᱟᱜ ᱦᱮᱡ ᱠᱟᱱᱟ᱾ ᱟᱫᱚ ᱯᱷᱤᱞᱦᱟᱞ ᱫᱟᱜ ᱟᱛᱟᱝ ᱦᱩᱭᱩᱜ ᱠᱟᱱᱟ᱾ ᱛᱚᱧ ᱩᱫᱩᱜ ᱟᱯᱮ ᱠᱟᱱᱟ ᱪᱮᱫ ᱞᱮᱠᱟ ᱞᱮ ᱟᱛᱟᱝ ᱫᱟ, ᱴᱷᱤᱠ ᱜᱮᱭᱟ᱾ ᱦᱳᱭ᱾ ᱛᱚ ᱜᱟᱭᱤᱥ, ᱯᱷᱤᱞᱦᱟᱞ ᱱᱚᱝᱠᱟ ᱫᱟᱜ ᱯᱮ ᱤᱭᱟᱹ ᱞᱩᱭ ᱦᱩᱭᱩᱜ ᱠᱟᱱᱟ ᱟᱨ ᱜᱷᱟᱲᱟ ᱠᱚᱛᱮ ᱜᱮ ᱤᱫᱤ ᱦᱩᱭᱩᱜ ᱠᱟᱱᱟ, ᱪᱮᱫᱟᱜ ᱥᱮ ᱚᱸᱰᱮ ᱜᱮ ᱡᱚᱨᱚᱜ ᱠᱟᱱᱟ ᱪᱷᱟᱴᱠᱟ ᱴᱷᱮᱡ ᱜᱮ᱾ ᱟᱫᱚ ᱱᱚᱣᱟ ᱞᱩ ᱯᱮᱨᱮᱡ ᱵᱟᱲᱟ ᱠᱟᱜ ᱞᱮᱜᱤᱧ ᱛᱷᱚᱲᱟ᱾ ᱛᱚ ᱜᱟᱭᱤᱥ, ᱱᱚᱰᱮ ᱠᱤᱪᱷᱩᱧ ᱡᱤᱨᱟᱹᱣ ᱠᱟᱱ ᱛᱟᱦᱮᱱᱟ ᱟᱨ ᱢᱤᱫᱴᱮᱡ ᱜᱟᱛᱮ ᱠᱚᱲᱟᱣᱟᱜ ᱢᱤᱫᱴᱮᱡ ᱥᱤᱱᱮᱢᱮᱴᱤᱠ ᱵᱷᱤᱰᱤᱭᱳᱧ ᱵᱮᱱᱟᱣ ᱠᱟᱫᱟ᱾ ᱛᱚ ᱱᱚᱣᱟ ᱢᱟᱱᱮ 1 ᱜᱷᱚᱱᱴᱟ ᱱᱚᱣᱟ ᱮᱰᱤᱴ ᱞᱟᱜᱟᱣ ᱫᱤᱧᱟ, 1 ᱜᱷᱚᱱᱴᱟ ᱞᱟᱜᱽᱵᱷᱟᱜᱽ ᱞᱟᱜᱟᱣ ᱫᱤᱧᱟ᱾ ᱛᱚ ᱯᱷᱤᱞᱦᱟᱞ ᱟᱯᱮ ᱠᱚᱣᱟᱜ ᱡᱩᱫᱤ ᱱᱚᱝᱠᱟ ᱥᱤᱱᱮᱢᱮᱴᱤᱠ ᱵᱷᱤᱰᱤᱭᱳ ᱠᱚ ᱮᱰᱤᱴ ᱡᱟᱹᱨᱩᱲ ᱠᱷᱟᱡ, ᱛᱚ ᱟᱯᱮ ᱠᱚᱢᱮᱱᱴ ᱨᱮ ᱞᱟᱹᱭ ᱛᱟᱵᱚᱱ ᱯᱮ ᱟᱨ ᱠᱞᱤᱯ ᱠᱚ ᱥᱮᱱᱰ ᱟᱹᱧ ᱯᱮ, ᱤᱧ ᱟᱯᱮᱭᱟᱜ ᱥᱤᱱᱮᱢᱮᱴᱤᱠ ᱵᱷᱤᱰᱤᱭᱳᱧ ᱵᱮᱱᱟᱣ ᱛᱟᱯᱮᱭᱟ᱾ ᱛᱚ ᱱᱚᱣᱟ ᱥᱤᱱᱮᱢᱮᱴᱤᱠ ᱵᱷᱤᱰᱤᱭᱳ ᱡᱩᱫᱤ ᱯᱮ ᱧᱮᱞ ᱠᱷᱟᱡ, ᱤᱧᱟᱹᱜ ᱤᱱᱥᱴᱟᱜᱨᱟᱢ ᱯᱮᱡᱽ ᱨᱮᱯᱮ ᱧᱟᱢᱟ᱾ ᱛᱚ ᱯᱷᱤᱞᱦᱟᱞ ᱡᱟᱦᱟᱸᱭ ᱠᱚᱣᱟᱜ ᱵᱮᱱᱟᱣ ᱦᱩᱭᱩᱜ ᱠᱷᱟᱡ ᱫᱚ ᱠᱚᱢᱮᱱᱴ ᱨᱮᱯᱮ ᱞᱟᱹᱭᱟ, ᱡᱟᱹᱨᱩᱲ ᱟᱯᱮᱭᱟᱜ ᱤᱧ ᱵᱮᱱᱟᱣ ᱠᱟᱛᱟ ᱯᱮᱭᱟ᱾ ᱜᱟᱭᱤᱥ, ᱱᱤᱛᱚᱜ ᱟᱹᱭᱩᱵ ᱦᱚᱸ ᱟᱹᱭᱩᱵ ᱮᱱᱟ ᱟᱨ ᱱᱤᱛᱚᱜ ᱵᱟᱡᱟᱜ ᱠᱟᱱᱟ 5ᱴᱟ ᱵᱟᱡᱟᱣ ᱮᱱᱟ ᱟᱨ ᱱᱤᱛᱚᱜ ᱠᱟᱹᱢᱤ ᱦᱚᱲ ᱦᱚᱸ ᱨᱟᱠᱟᱵᱚᱜᱼᱟ ᱠᱚ ᱱᱤᱛᱚᱜ᱾ ᱛᱚ ᱟᱹᱭᱩᱵ ᱮᱱᱟ ᱟᱨ ᱟᱯᱮ ᱠᱚᱧ ᱩᱫᱩᱜ ᱟᱫ ᱯᱮᱭᱟ ᱟᱞᱮ ᱴᱚᱞᱟ᱾ ᱛᱚᱵᱮ ᱪᱮᱫ ᱞᱮᱠᱟ ᱵᱷᱤᱰᱤᱭᱳ ᱯᱮ ᱟᱹᱭᱠᱟᱹᱣ ᱠᱮᱫᱟ, ᱛᱚ ᱠᱚᱢᱮᱱᱴ ᱨᱮ ᱡᱟᱹᱨᱩᱲ ᱯᱮ ᱞᱟᱹᱭᱟ᱾ ᱪᱮᱫᱟᱜ ᱥᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱛᱟᱦᱮᱸ ᱠᱟᱱᱟ ᱟᱨ ᱯᱷᱤᱞᱦᱟᱞ ᱡᱟᱹᱨᱩᱲ ᱢᱚᱡᱽ ᱯᱮ ᱟᱹᱭᱠᱟᱹᱣ ᱠᱮᱫᱟ, ᱪᱮᱫᱟᱜ ᱥᱮ ᱵᱮᱱᱟᱣ ᱠᱤᱫᱟᱹᱧ ᱟᱨ ᱠᱚᱱᱯᱷᱤᱰᱮᱱᱥ ᱯᱮ ᱧᱮᱞ ᱠᱮᱫᱟ ᱥᱮ ᱪᱮᱫ ᱞᱮᱠᱟ ᱢᱚᱡᱽ ᱜᱮᱯᱮ ᱟᱹᱭᱠᱟᱹᱣ ᱠᱮᱫᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ ᱦᱟᱸᱜ᱾ ᱟᱨ ᱵᱷᱤᱰᱤᱭᱳ ᱞᱟᱭᱤᱠ ᱛᱟᱵᱚᱱ ᱯᱮ ᱟᱨ ᱪᱮᱱᱮᱞ ᱦᱟᱸᱜ ᱥᱟᱵᱥᱠᱨᱟᱭᱤᱵ ᱛᱟᱵᱚᱱ ᱯᱮ᱾ ᱱᱤᱝᱠᱟ ᱜᱮ ᱠᱟᱹᱴᱤᱡ ᱢᱟᱹᱴᱤᱡ ᱵᱷᱤᱰᱤᱭᱳᱧ ᱟᱹᱜᱩᱭ ᱛᱟᱵᱚᱱᱟ᱾ ᱛᱚ ᱢᱟ ᱛᱚᱵᱮ᱾